ᱟᱵᱚ ᱥᱟᱱᱛᱟᱲ ᱠᱚ ᱢᱩᱫᱽᱨᱮ ᱡᱟᱦᱟᱸ ᱜᱮ ᱢᱮᱱᱟᱜ ᱟᱠᱟᱫ ᱵᱚᱱᱟ, ᱪᱟᱥ ᱟᱨ ᱵᱟᱝᱢᱟ ᱪᱟᱥ ᱥᱚᱢᱵᱚᱱᱫᱷᱤᱭᱚ ᱡᱟᱦᱟᱸ ᱜᱮ ᱢᱮᱱᱟᱜ ᱟᱠᱟᱫ ᱠᱟᱢ ᱠᱟᱡᱽ ᱠᱚ ᱨᱮᱜᱮ ᱥᱟᱱᱟᱢ ᱦᱚᱲ ᱜᱮ ᱡᱚᱲᱟᱣ ᱨᱮᱵᱚ ᱢᱮᱱᱟᱜ ᱟᱠᱟᱫ ᱵᱚᱱ ᱜᱮᱭᱟ᱾ ᱛᱚ ᱤᱧ ᱦᱚᱸ ᱢᱤᱫᱴᱤᱡ ᱪᱟᱥ ᱨᱮᱜᱮ ᱡᱚᱲᱟᱣ ᱢᱤᱱᱟᱹᱧᱟ᱾ ᱛᱚ ᱱᱤᱛᱚᱝ ᱫᱩᱧ ᱥᱮᱱᱚᱜ ᱠᱟᱱᱟ ᱟᱞᱮ ᱟᱹᱛᱩ ᱥᱩᱨ ᱨᱮ ᱢᱤᱫᱴᱤᱡ ᱱᱚᱣᱟ ᱡᱟᱦᱟᱸ ᱵᱤᱦᱚᱱᱚ ᱵᱤᱥᱳᱫᱷᱚᱱᱚ ᱟᱨ ᱵᱟᱝᱢᱟ ᱥᱤᱰ ᱯᱨᱚᱥᱮᱥᱤᱝ ᱯᱞᱟᱱᱴ, ᱛᱚ ᱚᱸᱰᱮᱧ ᱥᱮᱱᱚᱜ ᱠᱟᱱᱟ᱾ ᱟᱞᱮ ᱟᱹᱛᱩ ᱨᱮᱱ ᱢᱚᱬᱮ ᱛᱩᱨᱩᱭ ᱦᱚᱲ ᱢᱮᱱᱟᱜ ᱞᱮᱭᱟ᱾ ᱚᱸᱰᱮ ᱜᱮ ᱵᱤᱦᱚᱱᱚ ᱞᱮ ᱮᱢᱮᱜᱼᱟ, ᱚᱸᱰᱮ ᱜᱮ ᱤᱛᱟᱹ ᱞᱮ ᱮᱢᱮᱜᱼᱟ᱾ ᱛᱚ ᱚᱸᱰᱮ ᱛᱮᱦᱮᱧ ᱢᱤᱴᱤᱝ ᱠᱚ ᱰᱚᱠᱮ ᱟᱠᱟᱫᱼᱟ, ᱛᱚ ᱚᱸᱰᱮᱧ ᱥᱮᱱᱚᱜ ᱠᱟᱱᱟ᱾ ᱦᱟᱭ ᱮᱵᱷᱨᱤᱣᱟᱱ, ᱤᱧ ᱜᱮ ᱨᱚᱜᱷᱩᱱᱟᱛᱷ ᱥᱚᱨᱮᱱ, ᱟᱨ ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧ ᱫᱚᱵᱚ ᱥᱮᱱᱚᱜᱼᱟ ᱟᱞᱮ ᱟᱹᱛᱩ ᱥᱩᱨ ᱨᱮ ᱢᱮᱱᱟᱜ ᱟᱠᱟᱫ ᱠᱷᱟᱞᱟᱯᱟᱲ ᱧᱩᱛᱩᱢ ᱢᱮᱱᱛᱮ ᱢᱤᱫᱴᱤᱡ, ᱱᱚᱰᱮ ᱫᱚ ᱥᱤᱰ ᱯᱨᱚᱥᱮᱥᱤᱝ ᱦᱩᱭᱩᱜ ᱠᱟᱱᱟ᱾ ᱚᱸᱰᱮ ᱠᱷᱚᱱ ᱥᱤᱰ ᱯᱨᱚᱥᱮᱥᱤᱝ ᱠᱟᱛᱮ ᱱᱚᱣᱟ ᱫᱚ ᱤᱛᱟᱹ ᱯᱮᱠᱮᱴᱤᱝᱚᱜ ᱠᱟᱱᱟ ᱟᱨ ᱤᱱᱟᱹ ᱯᱚᱨᱮ ᱟᱹᱠᱷᱨᱤᱧᱚᱜ ᱠᱟᱱᱟ᱾ ᱟᱹᱠᱷᱨᱤᱧ ᱵᱟᱠᱷᱨᱟ ᱜᱚᱴᱟ ᱰᱤᱞᱟᱨ ᱴᱷᱮᱱ ᱠᱚ ᱵᱷᱮᱡᱟᱭᱮᱫᱼᱟ᱾ ᱛᱚ ᱟᱞᱮ ᱠᱚᱜᱮ ᱚᱱᱟ ᱵᱤᱦᱚᱱᱚ ᱫᱚ ᱪᱟᱥ ᱠᱟᱛᱮ ᱞᱮ ᱮᱢᱮᱜᱼᱟ᱾ ᱛᱚᱵᱚ ᱧᱮᱞᱟ, ᱛᱮᱦᱮᱧ ᱤᱧ ᱚᱸᱰᱮᱧ ᱥᱮᱱᱚᱜ ᱠᱟᱱᱟ᱾ ᱚᱸᱰᱮ ᱪᱮᱫ ᱞᱮᱠᱟ, ᱚᱠᱟ ᱞᱮᱠᱟ ᱢᱮᱥᱤᱱ ᱛᱮᱠᱚ ᱯᱨᱚᱥᱮᱥᱤᱝ ᱮᱜᱼᱟ, ᱟᱨ ᱛᱟᱨᱯᱚᱨᱮ ᱪᱮᱫ ᱞᱮᱠᱟᱱ ᱢᱮᱥᱤᱱ ᱛᱟᱠᱚ ᱢᱮᱱᱟᱜᱼᱟ, ᱪᱮᱫ ᱞᱮᱠᱟᱱ ᱜᱚᱫᱟᱢ ᱛᱟᱠᱚ ᱢᱮᱱᱟᱜᱼᱟ, ᱪᱮᱫ ᱞᱮᱠᱟ ᱯᱮᱠᱮᱴᱤᱝᱚᱜ ᱠᱟᱱᱟ, ᱟᱨ ᱪᱮᱫ ᱞᱮᱠᱟ ᱯᱮᱠᱮᱴ ᱠᱟᱛᱮ ᱠᱚ ᱟᱹᱠᱷᱨᱤᱧᱮᱜᱼᱟ᱾ ᱛᱚ ᱥᱟᱱᱟᱢ ᱠᱚᱛᱮ ᱜᱮᱵᱚ ᱧᱮᱞ ᱥᱟᱸᱜᱮᱭᱟ᱾ ᱛᱚ ᱵᱷᱤᱰᱤᱭᱳ ᱨᱮ ᱱᱟᱦᱟᱜ ᱛᱟᱦᱮᱱ ᱢᱟ ᱛᱟᱵᱚ, ᱟᱨ ᱵᱷᱤᱰᱤᱭᱳ ᱢᱩᱪᱟᱹᱫ ᱫᱷᱟᱹᱨᱤᱡ ᱵᱚ ᱧᱮᱞᱟ ᱢᱮᱱᱛᱮᱧ ᱟᱥᱚᱜ ᱠᱟᱱᱟ᱾ ᱛᱚ ᱫᱮᱞᱟ ᱵᱚ, ᱱᱚᱣᱟ ᱫᱚ ᱟᱞᱮ ᱟᱹᱛᱩ ᱥᱩᱨ ᱨᱮᱱᱟᱜ ᱱᱚᱣᱟ ᱵᱩᱨᱩ ᱠᱟᱱᱟ᱾ ᱱᱚᱛᱮ ᱫᱚ ᱟᱛᱨᱟ ᱦᱚᱨᱤᱧ ᱦᱮᱡ ᱟᱠᱟᱱᱟ᱾ ᱟᱛᱨᱟ ᱦᱚᱨ ᱦᱮᱡ ᱠᱟᱛᱮ ᱱᱟᱦᱟᱜ ᱤᱧ ᱥᱮᱱᱚᱜ ᱠᱟᱱᱟ᱾ ᱟᱨ ᱚᱱᱠᱟ ᱢᱟ ᱢᱚᱴᱚᱨ ᱥᱟᱭᱠᱮᱞ ᱠᱚᱢᱟ ᱛᱟᱵᱚ ᱵᱟᱹᱱᱩᱜᱼᱟ, ᱱᱚᱜᱼᱚ ᱱᱚᱣᱟ ᱥᱟᱭᱠᱮᱞ ᱛᱮᱜᱮ ᱱᱟᱦᱟᱜ ᱤᱧ ᱥᱮᱱᱚᱜ ᱠᱟᱱᱟ᱾ ᱱᱚᱣᱟ ᱜᱮᱛᱤᱧ ᱤᱧᱟᱹᱜ ᱫᱚ ᱦᱤᱨᱳ ᱦᱚᱱᱰᱟ ᱠᱟᱱᱟ᱾ ᱛᱚ ᱵᱷᱤᱰᱤᱭᱳ ᱨᱮᱵᱚ ᱛᱟᱦᱮᱱᱟ ᱟᱨ ᱢᱩᱪᱟᱹᱫ ᱫᱷᱟᱹᱨᱤᱡ ᱵᱚ ᱧᱮᱞᱟ ᱢᱮᱱᱛᱮᱧ ᱟᱥᱚᱜ ᱠᱟᱱᱟ᱾ ᱱᱤᱛᱚᱝ ᱫᱚᱧ ᱥᱮᱱᱚᱜ ᱠᱟᱱᱟ, ᱟᱛᱨᱟ ᱦᱚᱨ ᱨᱮ ᱢᱤᱱᱟᱹᱧᱟ᱾ ᱱᱤᱛᱚᱝ ᱫᱚ ᱴᱟᱭᱤᱢ 10:30, 11ᱴᱟ ᱯᱟᱠᱷᱟ ᱯᱟᱠᱷᱤ ᱦᱩᱭᱩᱜ ᱠᱟᱱᱟ᱾ ᱩᱱᱟᱹᱜ ᱠᱚᱲᱟ ᱥᱤᱛᱩᱝ ᱠᱟᱱᱟ᱾ ᱟᱹᱰᱤ ᱠᱚᱲᱟ ᱥᱤᱛᱩᱝ ᱜᱮ ᱵᱩᱡᱷᱟᱹᱜ ᱠᱟᱱᱟ᱾ ᱟᱨ ᱠᱤᱪᱷᱤ ᱜᱷᱟᱹᱲᱤᱡ ᱯᱚᱨᱮ ᱱᱟᱦᱟᱜ ᱤᱧ ᱥᱮᱴᱮᱨᱚᱜᱼᱟ᱾ ᱱᱚᱣᱟ ᱫᱚ ᱠᱚᱱᱥᱚ ᱟᱹᱛᱩ ᱠᱟᱱᱟ᱾ ᱟᱨ ᱱᱚᱜᱼᱚᱭ ᱱᱚᱣᱟ ᱫᱚ ᱠᱮᱱᱟᱞ ᱨᱟᱥᱛᱟ ᱛᱮ ᱤᱧ ᱫᱚᱧ ᱥᱮᱱᱚᱜ ᱠᱟᱱᱟ᱾ ᱱᱚᱜᱼᱚ ᱱᱚᱣᱟ ᱯᱟᱦᱴᱟ ᱨᱮ ᱱᱚᱜᱼᱚᱭ ᱠᱮᱱᱟᱞ ᱢᱮᱱᱟᱜᱼᱟ, ᱱᱚᱣᱟ ᱯᱟᱦᱴᱟ ᱫᱚ ᱠᱮᱱᱟᱞ᱾ ᱟᱨ ᱱᱚᱣᱟ ᱫᱚ ᱠᱮᱱᱟᱞ ᱨᱟᱥᱛᱟ ᱛᱮᱧ ᱥᱮᱱᱚᱜ ᱠᱟᱱᱟ᱾ ᱱᱚᱣᱟ ᱯᱟᱦᱴᱟ ᱨᱮ ᱠᱚᱱᱥᱚ ᱟᱹᱛᱩ ᱢᱮᱱᱟᱜᱼᱟ, ᱟᱞᱮ ᱟᱹᱛᱩ ᱯᱟᱦᱴᱟ ᱨᱮ᱾ ᱱᱚᱣᱟ ᱨᱟᱥᱛᱟ ᱦᱚᱸᱠᱚ ᱠᱟᱹᱢᱤ ᱠᱟᱱ ᱛᱟᱦᱮᱸᱫ, ᱱᱤᱛᱚᱝ ᱫᱚ ᱵᱚᱱᱫ ᱟᱠᱟᱱᱟ᱾ ᱛᱚ ᱯᱷᱟᱭᱱᱟᱞᱤᱧ ᱥᱮᱴᱮᱨᱮᱱ ᱜᱮᱭᱟ᱾ ᱱᱚᱣᱟ ᱠᱟᱱᱟ ᱚᱱᱟ ᱵᱤᱦᱚᱱᱟ ᱯᱨᱚᱥᱮᱥᱤᱝ ᱯᱞᱟᱱᱴ ᱫᱚ᱾ ᱟᱨ ᱱᱚᱜᱼᱚᱭ ᱯᱟᱞᱮᱱᱚᱜ ᱱᱟᱥᱮᱱᱟᱜ ᱤᱧ ᱞᱮᱴ ᱧᱚᱜ ᱟᱠᱟᱱᱟ, ᱩᱱᱟᱹᱜ ᱥᱟᱸᱜᱮ ᱜᱟᱹᱰᱤ ᱠᱚ ᱢᱮᱱᱟᱜᱼᱟ, ᱢᱤᱴᱤᱝ ᱪᱟᱹᱞᱩ ᱟᱠᱟᱱᱟ ᱯᱟᱞᱮᱱ᱾ ᱟᱨ ᱢᱟᱲᱟᱝ ᱢᱤᱴᱤᱝ ᱴᱷᱮᱱ ᱵᱚ ᱪᱟᱞᱟᱜᱼᱟ, ᱤᱱᱟᱹ ᱯᱚᱨᱮ ᱱᱟᱦᱟᱜ ᱱᱚᱣᱟ ᱯᱨᱚᱥᱮᱥᱤᱝ ᱯᱞᱟᱱᱴ ᱨᱮᱵᱚ ᱵᱚᱞᱚᱱᱟ᱾ ᱛᱚᱵᱮ ᱪᱚᱞᱚ ᱵᱚ ᱱᱚᱣᱟ ᱚᱱᱟ ᱢᱤᱴᱤᱝ ᱥᱮᱫ ᱜᱮᱵᱚ ᱥᱮᱱ ᱞᱮᱱ ᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱤᱦᱚᱱᱟ ᱯᱨᱚᱥᱮᱥᱤᱝ ᱢᱮᱥᱤᱱ ᱠᱟᱱᱟ᱾ ᱛᱚ ᱱᱚᱣᱟ ᱫᱚ ᱰᱚᱵᱚᱞ ᱯᱨᱚᱥᱮᱥᱤᱝ ᱠᱟᱱᱟ᱾ ᱱᱚᱣᱟ ᱠᱷᱚᱱ ᱢᱟᱨᱟᱝ ᱢᱮᱥᱤᱱ ᱫᱚ ᱦᱟᱱᱟ ᱚᱲᱟᱜ ᱨᱮ ᱢᱮᱱᱟᱜᱼᱟ᱾ ᱱᱚᱣᱟ ᱫᱚ ᱦᱩᱰᱤᱧᱟᱜ, ᱚᱱᱟ ᱠᱷᱚᱱ ᱦᱩᱰᱤᱧᱟᱜ ᱠᱟᱱᱟ᱾ ᱛᱚ ᱱᱚᱣᱟ ᱯᱟᱦᱴᱟ ᱨᱮ ᱯᱨᱚᱥᱮᱥᱤᱝ ᱠᱟᱛᱮ, ᱯᱮᱠᱤᱝ ᱠᱟᱛᱮ ᱠᱚ ᱫᱚᱦᱚ ᱟᱠᱟᱫᱼᱟ᱾ ᱱᱚᱣᱟ ᱫᱚ 20 ᱠᱤᱞᱳ ᱵᱚᱥᱛᱟ ᱠᱟᱱᱟ᱾ ᱚᱱᱟ ᱫᱚ ᱢᱟᱨᱟᱝ ᱯᱨᱚᱥᱮᱥᱤᱝ ᱢᱮᱥᱤᱱ ᱠᱟᱱᱟ᱾ ᱛᱚ ᱚᱱᱟ ᱦᱚᱸ ᱤᱥᱤᱱ ᱪᱟᱹᱞᱩ ᱟᱠᱟᱱᱟ᱾ ᱩᱱᱟᱹᱜ ᱰᱷᱮᱨ ᱯᱨᱟᱠᱨᱤᱛᱤᱠ ᱢᱮᱱᱟᱜᱼᱟ᱾ ᱦᱮᱞᱳ ᱠᱤᱥᱟᱱ᱾ ᱟᱨ ᱱᱟᱜ ᱞᱳᱜᱳ ᱫᱚ ᱦᱟᱱᱟ ᱯᱨᱚᱥᱮᱥᱤᱝ ᱢᱮᱥᱤᱱ᱾ ᱱᱚᱣᱟ ᱫᱚ ᱢᱟᱨᱟᱝ ᱯᱨᱚᱥᱮᱥᱤᱝ ᱢᱮᱥᱤᱱ ᱠᱟᱱᱟ᱾ ᱚᱱᱮ ᱡᱚ ᱞᱟᱛᱟᱨ ᱨᱮ ᱡᱟᱹᱞᱤ ᱵᱟᱭ ᱞᱟᱜᱟᱣ ᱠᱟᱱᱟ, ᱚᱸᱰᱮ ᱫᱚ ᱦᱩᱲᱩ ᱫᱩᱞᱩᱜᱼᱟ᱾ ᱚᱱᱟ ᱦᱩᱲᱩ ᱱᱚᱣᱟ ᱯᱟᱭᱤᱯ ᱯᱟᱭᱤᱯ ᱛᱮ ᱪᱟᱞᱟᱜᱼᱟ, ᱚᱱᱟ ᱪᱮᱛᱟᱱ ᱛᱮ, ᱪᱮᱛᱟᱱ ᱛᱮ ᱯᱚᱨᱮ ᱚᱱᱟ ᱥᱮᱬᱟ ᱢᱮᱥᱤᱱ ᱛᱮ ᱦᱤᱡᱩᱜᱼᱟ᱾ ᱥᱮᱬᱟ ᱢᱮᱥᱤᱱ ᱠᱷᱚᱱ ᱛᱟᱭᱚᱢ ᱫᱚ ᱱᱚᱣᱟ ᱟᱨᱦᱚᱸ ᱯᱟᱭᱤᱯ ᱨᱮ ᱥᱮᱱᱚᱜᱼᱟ᱾ ᱯᱟᱭᱤᱯ ᱨᱮ ᱥᱮᱱ ᱠᱟᱛᱮ ᱱᱚᱣᱟ ᱦᱩᱰᱤᱧ ᱢᱮᱥᱤᱱ ᱛᱮ ᱥᱮᱱᱚᱜᱼᱟ᱾ ᱚᱸᱰᱮ ᱠᱷᱚᱱ ᱫᱚ ᱛᱟᱭᱚᱢ ᱫᱚ ᱯᱮᱠᱮᱴᱤᱝᱚᱜᱼᱟ᱾ ᱚᱱᱮ ᱞᱟᱛᱟᱨ ᱨᱮ ᱡᱟᱹᱞᱤ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱡᱟᱹᱞᱤ ᱨᱮᱜᱮ ᱦᱩᱲᱩ ᱫᱚ ᱫᱩᱞᱩᱜᱼᱟ᱾ ᱱᱤᱛᱚᱝ ᱫᱚ ᱢᱮᱥᱤᱱ ᱫᱚ ᱵᱚᱱᱫ ᱟᱠᱟᱱᱟ ᱟᱨ ᱡᱟᱹᱞᱤ ᱠᱚ ᱠᱚ ᱥᱟᱯᱷᱟ ᱵᱟᱲᱟᱭᱮᱫᱼᱟ᱾ ᱥᱟᱯᱷᱟ ᱵᱟᱲᱟ ᱠᱟᱛᱮ ᱟᱨ ᱫᱩᱥᱨᱟᱹ ᱮᱴᱟᱜ ᱦᱩᱲᱩ ᱱᱟᱦᱟᱜ ᱠᱚ ᱯᱨᱚᱥᱮᱥᱤᱝᱟ᱾ ᱢᱤᱫᱴᱤᱡ ᱵᱷᱮᱨᱟᱭᱴᱤ ᱪᱟᱵᱟᱜᱼᱟ, ᱛᱚᱵᱮ ᱮᱱᱟᱝ ᱟᱨ ᱮᱴᱟᱜ ᱦᱩᱲᱩ ᱠᱚ ᱫᱩᱞᱟ, ᱱᱚᱣᱟ ᱠᱚ ᱥᱟᱯᱷᱟ ᱵᱟᱲᱟ ᱠᱟᱛᱮ᱾ ᱟᱨ ᱤᱱᱟᱹ ᱯᱚᱨᱮ ᱟᱨ ᱮᱴᱟᱜ ᱦᱩᱲᱩ ᱯᱨᱚᱥᱮᱥᱤᱝᱚᱜᱼᱟ᱾ ᱱᱚᱰᱮ ᱫᱚ ᱦᱩᱲᱩ ᱰᱚᱵᱚᱞ ᱯᱨᱚᱥᱮᱥᱤᱝᱚᱜ ᱠᱟᱱᱟ, ᱵᱟᱨᱭᱟ ᱢᱮᱥᱤᱱ ᱢᱮᱱᱟᱜᱼᱟ᱾ ᱱᱚᱰᱮ ᱜᱮ ᱦᱩᱲᱩ ᱫᱚ ᱫᱩᱞᱩᱜᱼᱟ᱾ ᱟᱨ ᱱᱚᱣᱟ ᱥᱮᱬᱟ ᱢᱮᱥᱤᱱ ᱵᱚᱱ ᱧᱮᱞᱮᱫᱼᱟ, ᱱᱚᱰᱮ ᱫᱚ ᱡᱟᱹᱞᱤ ᱯᱮᱭᱟ ᱞᱟᱜᱟᱣ ᱟᱠᱟᱱᱟ᱾ ᱚᱱᱟ ᱡᱟᱹᱞᱤ ᱛᱮᱜᱮ ᱯᱨᱚᱥᱮᱥᱤᱝᱚᱜ ᱠᱟᱱᱟ, ᱮᱴᱟᱜ ᱫᱷᱩᱲᱤ ᱢᱩᱲᱤ ᱠᱚ ᱡᱚᱛᱚ ᱞᱟᱛᱟᱨ ᱛᱮ ᱧᱩᱨᱩᱜ ᱠᱟᱱᱟ᱾ ᱟᱨ ᱱᱚᱣᱟ ᱫᱚ ᱚᱱᱮ ᱯᱮᱠᱮᱴᱤᱝ ᱢᱮᱥᱤᱱ, ᱥᱤᱞᱟᱹᱭ ᱢᱮᱥᱤᱱ ᱠᱟᱱᱟ᱾ ᱱᱚᱣᱟ ᱫᱚ ᱚᱱᱮ ᱦᱩᱲᱩ ᱛᱚ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ᱾ ᱱᱚᱣᱟ ᱜᱮ ᱯᱨᱚᱥᱮᱥᱤᱝ ᱢᱮᱥᱤᱱ ᱫᱚ᱾ ᱱᱚᱣᱟ ᱢᱤᱫᱴᱤᱡ ᱵᱤᱫ ᱟᱠᱟᱱᱟ, ᱱᱚᱣᱟ ᱪᱮᱛᱟᱱ ᱛᱮ ᱪᱟᱞᱟᱣ ᱠᱟᱛᱮ ᱦᱩᱲᱩ ᱚᱸᱰᱮ ᱥᱮᱬᱟ ᱢᱮᱥᱤᱱ ᱛᱮ ᱦᱤᱡᱩᱜ ᱠᱟᱱᱟ᱾ ᱛᱚ ᱱᱤᱛᱚᱝ ᱫᱚ ᱢᱤᱴᱤᱝ ᱠᱚ ᱪᱟᱵᱟ ᱵᱟᱲᱟ ᱠᱟᱛᱮᱧ ᱦᱮᱡ ᱨᱩᱣᱟᱹᱲ ᱮᱱᱟ᱾ ᱦᱚᱨ ᱥᱮᱫ ᱨᱮ ᱫᱟᱜ ᱮ ᱧᱟᱢ ᱧᱚᱜ ᱠᱤᱫᱤᱧᱟ, ᱚᱱᱟ ᱵᱚ ᱧᱮᱞ ᱠᱮᱜᱼᱟ᱾ ᱚᱱᱟ ᱩᱱᱟᱹᱜ ᱫᱚ ᱟᱫᱚ ᱰᱤᱴᱮᱞ ᱫᱚ ᱱᱟᱦᱟᱜ ᱠᱩᱞᱤᱭᱟᱛᱮ ᱫᱚ ᱵᱟᱹᱧ ᱫᱮᱠᱷᱟᱣ ᱫᱟᱲᱮᱭᱟᱜ ᱵᱚᱱᱟ᱾ ᱟᱨ ᱱᱮᱠᱥᱴ ᱟᱨ ᱮᱴᱟᱜ ᱫᱤᱱ ᱠᱚᱨᱮ ᱱᱟᱦᱟᱜ ᱩᱱᱟᱹᱜ ᱯᱩᱥᱴᱟᱹᱣ ᱥᱟᱺᱦᱤᱡ ᱫᱚᱵᱚ ᱠᱩᱞᱤᱭᱟᱛᱮ ᱫᱚ ᱱᱟᱦᱟᱜ ᱵᱚ ᱧᱮᱞᱟ᱾ ᱛᱚ ᱢᱤᱴᱤᱝ ᱛᱟᱦᱮᱸ ᱠᱟᱱᱟ ᱥᱮ, ᱚᱱᱟᱛᱮ ᱩᱱᱟᱹᱜ ᱫᱚ ᱵᱟᱹᱧ ᱫᱮᱠᱷᱟᱣ ᱫᱟᱲᱮᱭᱟᱫ ᱵᱚᱱᱟ᱾ ᱛᱚ ᱚᱱᱮ ᱚᱱᱠᱟ ᱵᱚ ᱧᱮᱞ ᱠᱮᱜᱼᱟ᱾ ᱚᱸᱰᱮ ᱜᱮ ᱟᱞᱮ ᱫᱚ ᱫᱤᱨᱜᱷᱚ 7-8 ᱵᱚᱨᱥᱚ ᱦᱩᱭᱮᱱᱟ, ᱤᱛᱟᱹ ᱦᱩᱲᱩ ᱞᱮ ᱮᱢᱮᱜᱼᱟ᱾ ᱚᱱᱟ ᱤᱛᱟᱹ ᱦᱩᱲᱩ ᱫᱚ ᱯᱨᱚᱥᱮᱥᱤᱝ ᱠᱟᱛᱮ ᱟᱨ ᱮᱴᱟᱜ ᱦᱚᱲ ᱠᱚ ᱯᱮᱠᱮᱴᱤᱝ ᱠᱟᱛᱮ ᱮᱴᱟᱜ ᱦᱚᱲ ᱴᱷᱮᱱ ᱠᱚ ᱟᱹᱠᱷᱨᱤᱧᱮᱜᱼᱟ᱾ ᱟᱨ ᱱᱚᱜᱼᱚ ᱱᱚᱝᱠᱟ ᱵᱚ ᱧᱮᱞ ᱵᱟᱲᱟ ᱠᱮᱜᱼᱟ᱾ ᱟᱨ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮᱵᱚ ᱞᱟᱹᱭᱟ᱾ ᱟᱨ ᱵᱷᱤᱰᱤᱭᱳ ᱵᱚ ᱞᱟᱭᱤᱠᱟ, ᱥᱮᱭᱟᱨᱟ᱾ ᱟᱨ ᱜᱮ ᱱᱚᱣᱟ ᱪᱮᱱᱮᱞ ᱨᱮ ᱡᱟᱦᱟᱸᱭ ᱜᱮ ᱱᱟᱣᱟ ᱜᱮᱵᱚᱱ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ᱾ ᱟᱨ ᱜᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱠᱷᱟᱹᱛᱤᱨ ᱛᱮ ᱢᱟ ᱛᱚᱵᱮ ᱥᱟᱱᱟᱢ ᱠᱚᱜᱮ ᱡᱚᱦᱟᱨ᱾